ᱵᱚ ᱪᱟᱞᱟᱜ ᱠᱟᱱᱟ᱾ ᱠᱟᱨᱟᱢ ᱟᱹᱜᱩ ᱡᱚᱠᱷᱚᱱ ᱵᱚ ᱪᱟᱞᱟᱜ ᱠᱟᱱᱟ, ᱩᱱ ᱡᱚᱠᱷᱚᱱ ᱟᱫᱚ ᱠᱟᱹᱴᱤᱡ ᱥᱮᱨᱮᱧ ᱵᱚ ᱟᱸᱡᱚᱢ ᱧᱚᱜᱟ, ᱥᱮᱨᱮᱧ ᱟᱲᱟᱝ ᱛᱮ᱾ ᱠᱟᱨᱟᱢ ᱫᱚ ᱵᱤᱱᱤ ᱵᱤᱛᱤ ᱠᱟᱨᱟᱢ ᱥᱮ ᱵᱟᱞᱮ ᱦᱳ, ᱪᱚᱞᱚ ᱡᱟᱵᱚ ᱠᱟᱨᱟᱢ ᱥᱮᱵᱟ᱾ ᱥᱟᱱᱟᱢ ᱜᱮ ᱥᱟᱹᱜᱩᱱ ᱡᱚᱦᱟᱨ ᱟᱵᱚ ᱠᱚ ᱩᱯᱨᱩᱢ ᱪᱮᱱᱮᱞ ᱛᱟᱞᱟᱛᱮ᱾ ᱟᱨ ᱛᱮᱦᱮᱧ ᱫᱚᱵᱚᱱ ᱦᱮᱡ ᱥᱮᱴᱮᱨ ᱟᱠᱟᱱᱟ ᱠᱩᱪᱩᱝ ᱫᱤᱥᱚᱢ᱾ ᱟᱨ ᱱᱚᱣᱟ ᱫᱚ ᱦᱩᱭᱩᱜ ᱠᱟᱱᱟ ᱦᱟᱸᱜ ᱥᱟᱨᱟᱭᱠᱮᱞᱟ ᱡᱤᱞᱟ ᱵᱟᱸᱫᱳ ᱟᱹᱛᱩ ᱛᱮ᱾ ᱮᱱᱠᱷᱟᱱ ᱛᱮᱦᱮᱧ ᱱᱚᱰᱮ ᱵᱚᱱ ᱥᱚ ᱥᱮᱴᱮᱨ ᱟᱠᱟᱱᱟ ᱵᱚᱱ᱾ ᱟᱨ ᱥᱟᱶᱛᱮ ᱱᱚᱰᱮ ᱟᱵᱚᱨᱮᱱ ᱜᱟᱹᱠᱷᱩᱲᱤᱭᱟᱹ ᱯᱩᱨᱩᱫᱷᱩᱞ ᱢᱮᱱᱟᱭᱟ ᱥᱟᱶᱛᱮ, ᱟᱨ ᱟᱭᱟᱜ ᱯᱚᱨᱤᱪᱚᱭ ᱵᱚᱱ ᱟᱸᱡᱚᱢᱟ᱾ ᱟᱨ ᱛᱮᱦᱮᱧ ᱫᱚ ᱦᱟᱸᱜ ᱱᱚᱰᱮ ᱠᱟᱨᱟᱢ ᱮᱱᱮᱡ ᱦᱩᱭᱩᱜ ᱠᱟᱱᱟ᱾ ᱢᱮᱱᱠᱷᱟᱱ ᱠᱟᱨᱟᱢ ᱵᱟᱵᱚᱫ ᱛᱮᱵᱚᱱ ᱵᱟᱰᱟᱭ ᱧᱟᱢᱟ, ᱠᱟᱨᱟᱢ ᱪᱮᱫ ᱠᱟᱱᱟ᱾ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱟᱨ ᱟᱹᱵᱤᱱᱟᱜ ᱩᱯᱨᱩᱢ ᱵᱤᱱ ᱞᱟᱹᱭᱟ ᱵᱤᱱ᱾ ᱟᱹᱞᱤᱧᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱵᱤᱠᱨᱚᱢ ᱢᱟᱨᱰᱤ, ᱟᱹᱛᱩ ᱵᱟᱸᱫᱳ, ᱛᱷᱟᱱᱟ ᱨᱟᱭᱱᱚᱜᱚᱨ, ᱡᱮᱞᱟ ᱥᱟᱨᱟᱭᱠᱮᱞᱟ ᱠᱷᱟᱨᱥᱚᱣᱟ᱾ ᱟᱨ ᱱᱚᱜᱼᱚᱭ ᱡᱮ ᱦᱟᱸᱜ ᱛᱮᱦᱮᱧ ᱱᱚᱰᱮ ᱢᱤᱫᱴᱤᱡ ᱯᱨᱳᱜᱨᱟᱢ ᱯᱮ ᱫᱚᱦᱚ ᱠᱟᱜ ᱛᱟᱵᱚᱱᱟ ᱟᱹᱛᱩ ᱨᱮ, ᱟᱨ ᱥᱟᱶᱛᱮ ᱧᱮᱞᱚᱜ ᱠᱟᱱᱟ ᱡᱮ ᱟᱹᱛᱩ ᱨᱮᱜᱮ ᱦᱟᱸᱜ ᱟᱭᱢᱟ ᱱᱚᱰᱮ ᱨᱤᱱ ᱠᱚᱲᱟ ᱠᱩᱲᱤ ᱠᱚ ᱮᱱᱮᱡ ᱠᱟᱱᱟ ᱠᱚ ᱱᱚᱣᱟ ᱠᱟᱨᱟᱢ ᱵᱟᱵᱚᱫ ᱛᱮ ᱦᱟᱸᱜ᱾ ᱛᱚ ᱱᱚᱣᱟ ᱫᱚ ᱦᱟᱸᱜ ᱪᱮᱫ ᱠᱟᱨᱟᱢ ᱠᱟᱱᱟ ᱦᱟᱸᱜ? ᱱᱚᱣᱟ ᱛᱮᱦᱮᱧ ᱡᱟᱦᱟᱸ ᱠᱟᱨᱟᱢ ᱮᱱᱮᱡ ᱱᱟᱦᱟᱜ ᱵᱚᱱ ᱧᱮᱞ ᱠᱮᱜᱼᱟ, ᱱᱚᱣᱟ ᱫᱚ ᱱᱟᱦᱟᱜ ᱠᱚ ᱢᱮᱱᱟ ᱞᱤᱞᱟᱹ ᱨᱤᱸᱡᱟᱹ᱾ ᱞᱤᱞᱟᱹ ᱡᱟᱦᱟᱸ ᱡᱮ ᱚᱱᱟ ᱠᱟᱹᱨᱢᱩ ᱫᱷᱟᱹᱨᱢᱩ ᱛᱟᱹᱠᱤᱱᱟᱜ, ᱢᱟᱱᱮ ᱪᱮᱫ ᱞᱮᱠᱟᱨᱮ ᱱᱚᱣᱟ ᱠᱟᱨᱟᱢ ᱜᱚᱸᱥᱟᱭ ᱥᱮᱵᱟ ᱛᱤᱥ ᱠᱷᱚᱱ ᱵᱚ ᱮᱦᱚᱵ ᱟᱠᱟᱜᱼᱟ, ᱚᱱᱟ ᱞᱮᱠᱟᱛᱮ ᱱᱟᱦᱟᱜ ᱚᱱᱟ ᱮᱱᱮᱡ ᱥᱮᱨᱮᱧ ᱠᱚᱫᱚ ᱵᱚ ᱧᱮᱞ ᱠᱮᱜᱼᱟ᱾ ᱟᱪᱪᱷᱟ, ᱠᱟᱨᱟᱢ ᱫᱚ ᱱᱟᱦᱟᱜ ᱚᱱᱠᱟ ᱫᱚ ᱡᱷᱟᱹᱞ ᱨᱤᱸᱡᱟᱹ ᱠᱚ ᱢᱮᱱᱟ, ᱠᱷᱟᱹᱲᱭᱟᱹ ᱨᱤᱸᱡᱟᱹ ᱠᱚ ᱢᱮᱱᱟ, ᱞᱤᱞᱟᱹ ᱨᱤᱸᱡᱟᱹ ᱠᱚ ᱢᱮᱱᱟ᱾ ᱟᱪᱪᱷᱟ, ᱟᱨ ᱠᱟᱨᱟᱢ ᱫᱚ ᱱᱟᱦᱟᱜ ᱟᱨᱚ ᱮᱴᱟᱜ ᱠᱚᱣᱟᱜ ᱡᱟᱦᱟᱸ ᱵᱮᱠᱛᱤᱜᱚᱛ ᱡᱟᱦᱟᱸ ᱠᱚ ᱠᱟᱨᱟᱢᱟ, ᱩᱱᱠᱩᱣᱟᱜ ᱫᱚ ᱱᱟᱦᱟᱜ ᱚᱱᱟ ᱡᱟᱣᱟ ᱠᱟᱨᱟᱢ ᱞᱮᱠᱟ ᱛᱮᱠᱚ ᱢᱮᱱᱟ᱾ ᱟᱫᱚ ᱚᱱᱟ ᱫᱚ ᱱᱟᱦᱟᱜ ᱢᱟᱱᱮ ᱟᱵᱚ ᱫᱚ ᱚᱱᱟ ᱠᱚᱫᱚ ᱵᱟᱵᱚ ᱤᱭᱟᱹᱭᱟ, ᱟᱵᱚ ᱫᱚ ᱚᱱᱟ ᱥᱟᱢᱩᱦᱤᱠ ᱡᱟᱦᱟᱸ ᱡᱮ ᱟᱹᱛᱩ ᱡᱟᱠ ᱛᱮ, ᱱᱚᱣᱟ ᱨᱮᱫᱚ ᱱᱟᱦᱟᱜ ᱯᱮᱭᱟ ᱢᱟᱱᱮ ᱠᱟᱨᱟᱢ ᱨᱮᱭᱟᱜ, ᱠᱟᱨᱟᱢ ᱨᱤᱸᱡᱟᱹ ᱨᱮᱭᱟᱜ ᱤᱭᱟᱹ ᱢᱮᱱᱟᱜᱼᱟ, ᱛᱷᱚᱠ ᱢᱮᱱᱟᱜᱼᱟ᱾ ᱡᱤᱞᱤᱧ ᱨᱤᱸᱡᱟᱹ, ᱠᱷᱟᱹᱲᱭᱟᱹ ᱨᱤᱸᱡᱟᱹ ᱟᱨ ᱞᱤᱞᱟᱹ ᱨᱤᱸᱡᱟᱹ᱾ ᱱᱚᱣᱟ ᱛᱮᱦᱮᱧ ᱡᱟᱦᱟᱸ ᱵᱚᱱ ᱧᱮᱞ ᱠᱮᱜᱼᱟ, ᱱᱚᱣᱟ ᱫᱚ ᱞᱤᱞᱟᱹ ᱨᱤᱸᱡᱟᱹ᱾ ᱦᱳᱭ᱾ ᱱᱤᱛ ᱵᱚᱱ ᱟᱸᱡᱚᱢᱟ, ᱱᱟᱥᱮᱱᱟᱜ ᱥᱮᱨᱮᱧ ᱵᱚᱱ ᱟᱸᱡᱚᱢᱟ ᱠᱷᱟᱴᱚ ᱢᱟᱪᱷᱟᱛᱮ᱾ ᱚᱠᱟ ᱞᱮᱠᱟ ᱦᱟᱸᱜ ᱵᱚᱱ ᱠᱟᱨᱟᱢ ᱜᱚᱸᱥᱟᱭ ᱵᱚᱱ ᱟᱹᱜᱩᱭᱮᱭᱟ, ᱥᱮ ᱚᱠᱟ ᱞᱮᱠᱟ ᱠᱟᱛᱮ ᱥᱮᱨᱮᱧ ᱠᱟᱛᱮ ᱦᱟᱸᱜ ᱠᱟᱨᱟᱢ ᱵᱚᱱ ᱵᱤᱫᱮᱭᱟ, ᱥᱮ ᱚᱠᱟ ᱞᱮᱠᱟ ᱥᱮᱨᱮᱧ ᱠᱟᱛᱮ ᱦᱟᱸᱜ ᱠᱟᱨᱟᱢ ᱵᱚᱱ ᱵᱮᱨᱮᱫ ᱮᱭᱟ ᱥᱮ ᱠᱟᱨᱟᱢ ᱵᱚᱱ ᱵᱷᱟᱥᱟᱣ ᱮᱭᱟ᱾ ᱛᱚ ᱠᱷᱟᱴᱚ ᱢᱟᱪᱷᱟᱛᱮ ᱱᱩᱠᱤᱱ ᱜᱚᱢᱠᱮ ᱴᱷᱮᱱ ᱜᱮ ᱥᱮᱨᱮᱧ ᱵᱚᱱ ᱟᱸᱡᱚᱢ ᱟᱵᱚᱱ᱾ ᱜᱚᱢᱠᱮ, ᱠᱷᱟᱴᱚ ᱢᱟᱪᱷᱟᱛᱮ ᱥᱮᱨᱮᱧ ᱟᱸᱡᱚᱢ ᱟᱞᱮ ᱵᱤᱱ᱾ ᱟᱪᱪᱷᱟ, ᱴᱷᱤᱠᱟ, ᱱᱚᱣᱟ ᱫᱚ ᱱᱟᱦᱟᱜ ᱠᱟᱨᱟᱢ ᱟᱹᱜᱩ ᱵᱚ ᱪᱟᱞᱟᱜ ᱠᱟᱱᱟ᱾ ᱠᱟᱨᱟᱢ ᱟᱹᱜᱩ ᱡᱚᱠᱷᱚᱱ ᱵᱚ ᱪᱟᱞᱟᱜ ᱠᱟᱱᱟ, ᱩᱱ ᱡᱚᱠᱷᱚᱱ ᱟᱫᱚ ᱠᱟᱹᱴᱤᱡ ᱥᱮᱨᱮᱧ ᱵᱚ ᱟᱸᱡᱚᱢ ᱧᱚᱜᱟ, ᱥᱮᱨᱮᱧ ᱟᱲᱟᱝ ᱛᱮ᱾ ᱠᱟᱨᱟᱢ ᱛᱚ ᱵᱤᱞᱤ ᱵᱷᱤᱛᱤ ᱠᱟᱨᱟᱢ ᱥᱮ ᱵᱟᱞᱮ ᱦᱚ, ᱪᱚᱞᱚ ᱡᱟᱵᱚ ᱠᱟᱨᱟᱢ ᱥᱮᱵᱟ᱾ ᱠᱟᱨᱟᱢ ᱛᱚ ᱵᱤᱞᱤ ᱵᱷᱤᱛᱤ ᱠᱟᱨᱟᱢ ᱥᱮ ᱵᱟᱞᱮ ᱦᱚ, ᱪᱚᱞᱚ ᱡᱟᱵᱚ ᱠᱟᱨᱟᱢ ᱥᱮᱵᱟ᱾ ᱱᱚᱣᱟ ᱫᱚ ᱱᱟᱦᱟᱜ ᱠᱟᱨᱟᱢ ᱟᱹᱜᱩ ᱵᱚ ᱪᱟᱞᱟᱜ ᱠᱟᱱᱟ᱾ ᱟᱪᱪᱷᱟ᱾ ᱟᱪᱪᱷᱟ, ᱠᱟᱨᱟᱢ ᱡᱚᱠᱷᱚᱱ ᱱᱩᱭ ᱫᱚ ᱱᱟᱦᱟᱜ ᱚᱱᱠᱟ ᱜᱮ ᱤᱭᱟᱹ ᱤᱫᱤᱜᱼᱟ, ᱟᱫᱚ ᱟᱹᱜᱩ ᱡᱚᱠᱷᱚᱱ ᱵᱚ ᱟᱹᱜᱩ ᱠᱟᱛᱮ ᱵᱚ ᱦᱤᱡᱩᱜ ᱠᱟᱱᱟ, ᱩᱱ ᱡᱚᱠᱷᱟᱜ ᱥᱮᱨᱮᱧ᱾ ᱟᱭ ᱛᱚᱨᱮ ᱠᱚᱨᱚᱢ ᱨᱟᱡᱟ ᱜᱷᱚᱨᱮ ᱫᱩᱣᱟᱨᱮ, ᱠᱟᱞᱮ ᱛᱚᱨᱮ ᱠᱚᱨᱚᱢ ᱨᱟᱡᱟ ᱥᱚᱥᱱᱩᱫᱤ ᱯᱟᱨᱮ᱾ ᱫᱟᱨᱮ ᱪᱮᱞᱤ ᱠᱤᱨᱮ ᱞᱚᱜᱚ ᱫᱩᱨᱤ ᱵᱟᱫᱚ, ᱵᱩᱨᱩ ᱨᱮ ᱪᱮᱦᱨᱟ ᱨᱮ ᱥᱤᱞᱤ ᱞᱮᱠᱟᱱ ᱠᱟᱨᱟᱢ᱾ ᱱᱚᱣᱟ ᱫᱚ ᱱᱟᱦᱟᱜ ᱟᱹᱜᱩ ᱵᱮᱲᱟ ᱵᱚ ᱥᱮᱨᱮᱧᱟ᱾ ᱱᱚᱣᱟ ᱟᱹᱜᱩ ᱥᱮᱨᱮᱧ ᱥᱮᱨᱮᱧ ᱛᱮᱜᱮ ᱱᱟᱦᱟᱜ ᱱᱟᱰᱮ ᱟᱠᱷᱲᱟ ᱫᱷᱟᱹᱵᱤᱡ ᱵᱚ ᱥᱮᱴᱮᱨ ᱟᱠᱟᱱᱟ᱾ ᱟᱫᱚ ᱟᱠᱷᱲᱟ ᱨᱮ ᱡᱟᱦᱟᱸ ᱛᱤᱱ ᱨᱮ ᱥᱮᱴᱮᱨ ᱠᱟᱛᱮᱫ ᱱᱟᱭᱠᱮ ᱢᱟᱹᱡᱷᱤ ᱮᱨᱟ ᱠᱚ ᱱᱟᱦᱟᱜ ᱡᱟᱦᱟᱸ ᱛᱤᱱ ᱨᱮ ᱪᱩᱢᱟᱹᱲᱟ ᱵᱚ ᱚᱰᱚᱠ ᱠᱚᱣᱟ, ᱩᱱ ᱡᱚᱠᱷᱚᱱ ᱟᱨᱦᱚᱸ ᱥᱮᱨᱮᱧ ᱢᱮᱱᱟᱜᱼᱟ᱾ ᱠᱤᱱᱟ ᱵᱷᱟᱞᱟ ᱭᱳ ᱵᱷᱟᱞᱟ, ᱜᱩᱭᱨᱮ ᱜᱩᱭᱨᱮ, ᱜᱩᱭᱨᱮ ᱜᱩᱭᱨᱮ ᱠᱤᱱᱟ ᱦᱮ ᱥᱟᱡᱚ᱾ ᱥᱚᱱᱟ ᱛᱷᱟᱞᱟ ᱥᱟᱡᱚ ᱦᱮ ᱵᱷᱟᱞᱟ, ᱜᱩᱭᱨᱮ ᱜᱩᱭᱨᱮ, ᱜᱩᱭᱨᱮ ᱜᱩᱭᱨᱮ ᱥᱚᱱᱟ ᱛᱷᱟᱞᱟ ᱥᱟᱡᱚ᱾ ᱟᱫᱚ ᱱᱚᱣᱟ ᱫᱚ ᱱᱟᱦᱟᱜ ᱚᱱᱟ ᱪᱩᱢᱟᱹᱲᱟ ᱨᱮᱭᱟᱜ ᱤᱭᱟᱹ ᱠᱟᱱᱟ, ᱪᱩᱢᱟᱹᱲᱟ ᱨᱮ ᱡᱟᱦᱟᱸ ᱛᱤᱱᱟᱹᱜ ᱞᱟᱜᱟᱜᱼᱟ᱾ ᱟᱪᱪᱷᱟ, ᱟᱪᱪᱷᱟ᱾ ᱡᱟᱦᱟᱸ ᱞᱮᱠᱟ ᱥᱚᱱᱟ ᱛᱷᱟᱹᱨᱤ, ᱦᱮᱸ, ᱦᱮᱸ᱾ ᱟᱫᱽᱣᱟ ᱪᱟᱣᱞᱮ, ᱫᱷᱩᱵᱤ ᱛᱮᱥᱟᱨ, ᱥᱩᱞᱛᱟᱹ ᱵᱟᱹᱛᱤ, ᱤᱱᱟᱹ ᱠᱚᱜᱮ ᱱᱟᱦᱟᱜ ᱢᱮᱱᱚᱜᱚᱜᱼᱟ᱾ ᱟᱪᱪᱷᱟ, ᱟᱪᱪᱷᱟ᱾ ᱟᱫᱚ ᱱᱤᱭᱟᱹ ᱫᱚ ᱱᱟᱦᱟᱜ ᱥᱮᱨᱮᱧ ᱟᱲᱟᱝ ᱛᱮ ᱱᱤᱝᱠᱟᱹ ᱫᱷᱟᱨᱟᱧ ᱡᱟᱦᱟᱸ ᱛᱤᱱᱟᱹᱜ ᱦᱟᱸᱜ ᱠᱟᱨᱟᱢ ᱩᱫᱩᱜ ᱥᱚᱫᱚᱨᱟ, ᱦᱳᱭ᱾ ᱩᱱᱟᱹᱜ ᱨᱚᱠᱚᱢ ᱜᱮ ᱱᱟᱦᱟᱜ ᱥᱮᱨᱮᱧ ᱚᱞᱚᱜᱽ ᱚᱞᱚᱜᱽ ᱢᱮᱱᱟᱜᱼᱟ᱾ ᱦᱳᱭ, ᱟᱞᱟᱜᱽ ᱟᱞᱟᱜᱽ ᱱᱟᱦᱟᱜ ᱢᱮᱱᱟᱜᱼᱟ᱾ ᱟᱪᱪᱷᱟ᱾ ᱱᱚᱣᱟ ᱫᱚ ᱟᱫᱚ ᱥᱮᱨᱮᱧ ᱛᱟᱞᱟ ᱛᱮᱜᱮ ᱦᱟᱸᱜ ᱵᱚᱱ ᱵᱟᱰᱟᱭ ᱧᱟᱢᱟ ᱱᱤᱛᱚᱜ ᱱᱚᱣᱟ᱾ ᱦᱳᱭ᱾ ᱟᱫᱚ ᱱᱤᱛᱚᱜ ᱫᱚ ᱱᱟᱦᱟᱜ ᱥᱟᱯᱲᱟᱣ ᱮᱱᱟᱭ᱾ ᱮᱱᱠᱷᱟᱱ ᱥᱟᱯᱲᱟᱣ ᱮᱱ ᱠᱷᱟᱱ ᱫᱚ ᱟᱨᱦᱚᱸ ᱱᱟᱦᱟᱜ ᱵᱚ ᱤᱫᱤᱭᱮ ᱠᱟᱱᱟ ᱦᱟᱱᱟ ᱠᱟᱨᱟᱢ ᱪᱩᱢᱟᱹᱲᱟ ᱴᱷᱮᱱ᱾ ᱟᱫᱚ ᱩᱱ ᱡᱚᱦᱚᱜ ᱱᱟᱦᱟᱜ ᱟᱨᱦᱚᱸ ᱢᱟᱹᱡᱷᱤ ᱚᱲᱟᱜ ᱠᱷᱚᱱ ᱦᱟᱸᱰᱮ ᱫᱷᱟᱹᱵᱤᱡ ᱚᱱᱟ ᱥᱮᱨᱮᱧ ᱦᱚᱸ ᱵᱷᱮᱜᱟᱨ ᱜᱮᱭᱟ᱾ ᱚᱱᱟ ᱫᱚ ᱱᱟᱦᱟᱜ ᱱᱚᱝᱠᱟ᱾ ᱠᱟᱨᱟᱢᱮ ᱥᱮ ᱵᱟᱞᱮ ᱯᱩᱛᱟ, ᱠᱟᱨᱟᱢᱮ ᱥᱮ ᱵᱟᱞᱮ ᱳ, ᱤᱭᱳ ᱨᱮ ᱭᱟᱢᱟᱠᱟ, ᱪᱚᱞᱚ ᱡᱟᱵᱚ ᱠᱟᱨᱟᱢᱮ ᱥᱮ ᱵᱟ᱾ ᱠᱟᱨᱟᱢᱮ ᱪᱩᱢᱟᱞᱮ ᱯᱩᱛᱤ, ᱠᱟᱨᱟᱢᱮ ᱪᱩᱢᱟᱞᱮ ᱦᱳ, ᱤᱭᱳ ᱨᱮ ᱭᱟᱢᱟᱠᱤ, ᱪᱚᱞᱚ ᱡᱟᱵᱚ ᱠᱟᱨᱟᱢᱮ ᱪᱩᱢᱟ᱾ ᱟᱫᱚ ᱱᱚᱣᱟ ᱫᱚ ᱱᱟᱦᱟᱜ ᱚᱱᱟ ᱠᱟᱨᱟᱢ ᱪᱩᱢᱟᱹᱲᱟ ᱱᱟᱦᱟᱜ ᱵᱚ ᱪᱟᱞᱟᱜ ᱠᱟᱱ ᱵᱮᱲᱟ ᱨᱮ ᱱᱚᱣᱟ ᱫᱚ ᱱᱟᱦᱟᱜ ᱠᱚ ᱥᱮᱨᱮᱧ ᱤᱫᱤ ᱛᱟᱵᱚᱱᱟ ᱟᱵᱚᱨᱮᱱ ᱡᱟᱦᱟᱸ ᱜᱮ ᱠᱚᱲᱟ ᱠᱚ᱾ ᱟᱫᱚ ᱦᱟᱸᱰᱮ ᱥᱮᱴᱮᱨ ᱠᱟᱛᱮ ᱫᱚ ᱱᱟᱦᱟᱜ ᱚᱸᱰᱮᱱᱟᱜ ᱫᱚ ᱟᱨᱦᱚᱸ ᱵᱷᱮᱜᱟᱨ ᱜᱮᱭᱟ᱾ ᱚᱸᱰᱮ ᱡᱟᱦᱟᱸ ᱞᱮᱠᱟ ᱥᱮᱴᱮᱨ ᱠᱟᱛᱮ ᱚᱱᱟ ᱱᱟᱦᱟᱜ ᱠᱚ ᱪᱩᱢᱟᱹᱲᱟ ᱠᱮᱜᱼᱟ, ᱪᱩᱢᱟᱹᱲᱟ ᱯᱚᱨᱮ ᱫᱚ ᱛᱟᱭᱚᱢ ᱫᱚ ᱟᱨᱦᱚᱸ ᱮᱴᱟᱜᱟᱜ ᱠᱚ ᱚᱱᱟ ᱥᱮᱨᱮᱧᱟ᱾ ᱵᱷᱟᱥᱟᱣ ᱫᱚ ᱱᱟᱦᱟᱜ ᱚᱠᱟ ᱨᱮᱵᱚ ᱵᱷᱟᱥᱟᱣᱟ, ᱚᱱᱟ ᱠᱚ ᱠᱩᱞᱤᱭᱟ, ᱱᱚᱣᱟ ᱥᱮᱨᱮᱧ ᱛᱮᱜᱮ ᱱᱟᱦᱟᱜ ᱩᱱ ᱡᱚᱦᱚᱜ ᱦᱚᱸ ᱥᱮᱨᱮᱧ ᱢᱮᱱᱟᱜᱼᱟ᱾ ᱠᱮ ᱠᱮ ᱡᱚᱭ ᱠᱩᱰᱟᱞᱟ ᱡᱟᱵᱮ ᱟᱨᱟ ᱯᱩᱠᱷᱩᱨᱤ ᱦᱳ᱾ ᱠᱮ ᱠᱮ ᱡᱚᱭ ᱠᱩᱰᱟᱞᱟ ᱡᱟᱵᱮ ᱮᱦᱚ ᱛᱚᱨᱤᱞᱟ ᱢᱟᱡᱚᱲ ᱜᱷᱟᱴ᱾ ᱢᱟᱹᱡᱷᱤ ᱨᱮ ᱠᱩᱰᱟᱞᱟ ᱡᱟᱵᱮ ᱟᱦᱟᱨᱟ ᱯᱩᱠᱷᱩᱨᱤ ᱦᱳ᱾ ᱢᱟᱹᱡᱷᱤ ᱨᱮ ᱠᱩᱰᱟᱞᱟ ᱡᱟᱵᱮ ᱤᱦᱚ ᱛᱚᱨᱤᱞᱟ ᱢᱟᱡᱚᱲ ᱜᱷᱟᱴ᱾ ᱟᱫᱚ ᱱᱚᱣᱟ ᱫᱚ ᱱᱟᱦᱟᱜ ᱚᱠᱟᱨᱮ ᱱᱟᱦᱟᱜ ᱵᱷᱟᱥᱟᱣᱟ, ᱚᱱᱟ ᱱᱟᱦᱟᱜ ᱢᱟᱹᱡᱷᱤ ᱠᱚ ᱠᱩᱞᱤ ᱠᱮᱫᱮᱭᱟ ᱟᱨ ᱚᱱᱟ ᱠᱟᱛᱷᱟ ᱜᱮ ᱱᱟᱦᱟᱜ ᱠᱚ ᱱᱚᱣᱟ ᱫᱚᱠᱚ ᱨᱚᱲ ᱠᱮᱜᱼᱟ᱾ ᱟᱫᱚ ᱱᱚᱣᱟ ᱫᱚ ᱱᱟᱦᱟᱜ ᱢᱟᱱᱮ ᱚᱠᱟ ᱨᱮᱠᱚ ᱵᱷᱟᱥᱟᱣᱟ? ᱟᱦᱟᱨ ᱯᱩᱠᱷᱨᱤ ᱵᱟᱝᱠᱷᱟᱱ ᱢᱟ ᱚᱠᱟᱨᱮᱢ ᱵᱷᱟᱥᱟᱣᱟ? ᱦᱳᱭ, ᱦᱳᱭ᱾ ᱟᱫᱚ ᱚᱱᱟ ᱱᱟᱦᱟᱜ ᱟᱦᱟᱨ ᱯᱩᱠᱷᱨᱤ ᱨᱮᱭᱟᱜ ᱠᱟᱛᱷᱟ ᱠᱚ ᱤᱭᱟᱹ ᱠᱮᱫᱮᱭᱟ, ᱪᱮᱠᱟᱢ ᱵᱮᱱᱟᱣ ᱞᱮᱜᱼᱟ, ᱪᱮᱠᱟ ᱫᱚ ᱵᱟᱝᱟ, ᱟᱢᱟᱜ ᱠᱟᱱᱟ ᱵᱟᱝ ᱠᱟᱱᱟ, ᱵᱟᱠᱷᱟᱱ ᱮᱴᱟᱜ ᱦᱚᱲᱟᱜ ᱠᱚᱨᱮ ᱞᱮ ᱵᱷᱟᱥᱟᱣᱟ, ᱚᱱᱠᱟ ᱞᱮᱠᱟᱛᱮ ᱚᱱᱟ ᱫᱚᱠᱚ ᱠᱩᱞᱤ ᱞᱮᱫᱮᱭᱟ᱾ ᱟᱞᱮ ᱱᱟᱦᱟᱜ ᱢᱮᱱᱟᱜᱼᱟ, ᱠᱟᱨᱟᱢ ᱢᱮᱱᱟᱜᱼᱟ, ᱟᱪᱪᱷᱟ, ᱵᱟᱦᱟ ᱢᱮᱱᱟᱜᱼᱟ, ᱵᱟᱦᱟ ᱮᱱᱮᱡ, ᱟᱪᱪᱷᱟ, ᱫᱟᱸᱥᱟᱭ ᱮᱱᱮᱡ ᱦᱚᱸ ᱢᱮᱱᱟᱜᱼᱟ, ᱰᱟᱱᱴᱟ ᱮᱱᱮᱡ ᱦᱚᱸ ᱢᱮᱱᱟᱜᱼᱟ᱾ ᱱᱚᱜᱼᱚᱭ ᱱᱚᱣᱟ ᱟᱵᱚᱣᱟᱜ ᱥᱚᱢᱟᱡᱽ ᱨᱮᱭᱟᱜ ᱡᱟᱦᱟᱸ ᱛᱤᱱᱟᱹᱜ ᱮᱱᱮᱡ ᱥᱮᱨᱮᱧ, ᱱᱤᱭᱟᱹ ᱠᱚ ᱚᱱᱟ ᱡᱚᱛᱚ ᱜᱮ ᱟᱯᱮ ᱩᱫᱩᱜ ᱥᱚᱫᱚᱨᱟᱯᱮ? ᱦᱳᱭ, ᱱᱚᱣᱟ ᱠᱚᱫᱚᱞᱮ ᱩᱫᱩᱜ ᱥᱚᱫᱚᱨᱟ ᱟᱨ ᱤᱱᱟᱹ ᱫᱚ ᱩᱫᱩᱜ ᱥᱚᱫᱚᱨ ᱞᱟᱹᱜᱤᱫ ᱡᱟᱱᱠᱟᱨᱤ ᱦᱚᱸ ᱢᱮᱱᱟᱜᱼᱟ᱾ ᱛᱚ ᱱᱤᱛ ᱢᱟᱱᱮ ᱡᱚᱛᱚ ᱨᱚᱠᱚᱢᱟᱜ ᱦᱟᱸᱜ ᱯᱮ ᱫᱚᱦᱚ ᱟᱠᱟᱫ ᱛᱟᱵᱚᱱᱟ, ᱡᱟᱦᱟᱸ ᱨᱮᱜᱮ ᱦᱟᱸᱜ ᱱᱚᱝᱠᱟ ᱠᱚ ᱵᱩᱠᱤᱝ ᱥᱮ ᱠᱩᱞᱤᱝ ᱠᱚ ᱤᱫᱤᱭᱟ, ᱮᱱᱠᱷᱟᱱ ᱚᱸᱰᱮ ᱯᱮ ᱥᱮᱱᱚᱜᱼᱟ ᱥᱮ ᱦᱟᱸᱜ? ᱦᱳᱭ, ᱚᱸᱰᱮ ᱞᱮ ᱪᱟᱞᱟᱜ ᱟᱞᱮ᱾ ᱱᱤᱛᱚᱜ ᱡᱟᱦᱟᱸ ᱞᱮᱠᱟ ᱡᱟᱦᱟᱸ ᱨᱮᱜᱮ ᱦᱩᱭᱩᱜ ᱠᱟᱱᱟ, ᱚᱱᱠᱟ ᱫᱚ ᱟᱹᱰᱤ ᱟᱹᱰᱤ ᱡᱟᱭᱜᱟ ᱠᱚ ᱤᱫᱤᱭᱮᱫ ᱞᱮᱭᱟ, ᱟᱹᱰᱤ ᱟᱹᱰᱤ ᱡᱟᱭᱜᱟ ᱞᱮ ᱪᱟᱞᱟᱜ ᱠᱟᱱᱟ᱾ ᱡᱟᱦᱟᱸᱭ ᱡᱟᱦᱟᱱᱟᱜ ᱯᱨᱳᱜᱨᱟᱢ ᱧᱟᱢᱟ, ᱚᱱᱟ ᱜᱮᱞᱮ ᱪᱟᱞᱟᱜᱼᱟ᱾ ᱦᱮᱸ, ᱱᱤᱛ ᱯᱮ ᱟᱸᱡᱚᱢ ᱠᱮᱫ ᱛᱟᱵᱚᱱᱟ, ᱟᱨ ᱱᱩᱠᱤᱱ ᱠᱤᱱ ᱥᱮᱨᱮᱧ ᱟᱸᱡᱚᱢᱟᱫ ᱵᱚᱱᱟ, ᱟᱨ ᱥᱮ ᱱᱚᱰᱮ ᱠᱷᱚᱱᱟᱜ ᱟᱵᱚ ᱵᱩᱠᱤᱝ ᱦᱚᱸᱵᱚᱱ ᱫᱟᱲᱮᱭᱟᱜᱼᱟ ᱵᱚᱱ᱾ ᱡᱟᱦᱟᱸ ᱨᱮ ᱡᱩᱫᱤ ᱚᱱᱠᱟ ᱟᱵᱚ ᱩᱫᱩᱜ ᱥᱚᱫᱚᱨ ᱥᱟᱱᱟ ᱵᱚᱱᱟ, ᱱᱚᱰᱮ ᱠᱷᱚᱱᱟᱜ ᱵᱚᱱ ᱤᱫᱤ ᱫᱟᱲᱮᱭᱟᱠᱚᱣᱟ᱾ ᱟᱨ ᱱᱚᱣᱟ ᱫᱚ ᱦᱩᱭᱩᱜ ᱠᱟᱱᱟ ᱠᱚᱪᱩᱝ ᱫᱤᱥᱚᱢ᱾ ᱦᱚᱸ, ᱠᱚᱪᱩᱝ ᱫᱤᱥᱚᱢ᱾ ᱱᱚᱣᱟ ᱫᱚ ᱦᱩᱭᱩᱜ ᱠᱟᱱᱟ ᱠᱚᱪᱩᱝ ᱫᱤᱥᱚᱢ, ᱥᱟᱨᱟᱭᱠᱮᱞᱟ ᱡᱤᱞᱟ, ᱵᱟᱸᱫᱚ ᱟᱹᱛᱩ ᱠᱟᱱᱟ᱾ ᱟᱨ ᱨᱟᱡᱽᱱᱚᱜᱚᱨ ᱛᱷᱟᱱᱟ ᱠᱟᱱᱟ ᱱᱚᱣᱟ ᱫᱚ ᱦᱟᱸᱜ, ᱨᱟᱡᱽᱱᱚᱜᱚᱨ ᱛᱷᱟᱱᱟ᱾ ᱟᱨ ᱱᱚᱰᱮ ᱦᱮᱡ ᱠᱟᱛᱮ ᱟᱵᱚ ᱵᱚᱱ ᱠᱚᱱᱴᱟᱠᱴ ᱫᱟᱲᱮᱭᱟᱜᱼᱟ ᱵᱚᱱ, ᱥᱮ ᱱᱚᱰᱮ ᱨᱤᱡ ᱵᱚᱱ ᱤᱫᱤ ᱫᱟᱲᱮᱭᱟᱠᱚᱣᱟ ᱵᱚᱱ᱾ ᱟᱵᱚ ᱱᱚᱝᱠᱟ ᱠᱟᱨᱟᱢ ᱵᱤᱱᱛᱤ ᱠᱚ ᱥᱮ ᱠᱟᱨᱟᱢ ᱠᱚ ᱩᱫᱩᱜ ᱥᱚᱫᱚᱨ ᱫᱟᱲᱮᱭᱟᱵᱚᱱᱟ ᱮᱱᱮᱡ ᱥᱮᱨᱮᱧ ᱛᱟᱞᱟᱛᱮ᱾ ᱭᱟ ᱛᱚ ᱵᱟᱦᱟ ᱠᱚ ᱢᱮᱱᱟᱜ ᱠᱟᱫᱟ, ᱵᱟᱦᱟ ᱠᱚᱨᱮᱱᱟᱜ ᱰᱟᱱᱴᱟ ᱮᱱᱮᱡ ᱠᱚ ᱢᱮᱱᱟᱜᱼᱟ, ᱰᱟᱱᱴᱟ ᱮᱱᱮᱡ ᱠᱚ ᱥᱚᱫᱚᱨᱟ᱾ ᱡᱩᱫᱤ ᱚᱱᱠᱟ ᱟᱵᱚ ᱱᱚᱣᱟ ᱵᱷᱤᱰᱤᱭᱳ ᱵᱚᱱ ᱧᱮᱞᱮᱫᱼᱟ ᱵᱚᱱ, ᱮᱱᱠᱷᱟᱱ ᱥᱟᱱᱟᱢ ᱠᱚᱜᱮ ᱱᱚᱣᱟ ᱵᱷᱤᱰᱤᱭᱳ ᱧᱮᱞ ᱠᱟᱛᱮ ᱟᱵᱚ ᱵᱚᱱ ᱠᱚᱱᱴᱟᱠᱴ ᱫᱟᱲᱮᱭᱟᱜᱼᱟ᱾ ᱟᱹᱞᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾ ᱦᱚᱸ, ᱟᱹᱞᱤᱧ ᱯᱟᱦᱴᱟ ᱠᱷᱚᱱ ᱦᱚᱸ ᱟᱹᱰᱤ ᱟᱹᱰᱤ ᱥᱟᱨᱦᱟᱣ᱾ ᱟᱹᱵᱤᱱ ᱛᱮᱦᱮᱧ ᱟᱹᱞᱤᱧ ᱱᱚᱣᱟ ᱟᱹᱵᱤᱱᱟᱜ ᱪᱮᱱᱮᱞ ᱢᱟᱫᱽᱫᱷᱚᱢ ᱛᱮ ᱫᱤᱥᱚᱢ ᱦᱚᱲ ᱴᱷᱮᱱ ᱵᱤᱱ ᱟᱹᱞᱤᱧᱟᱜ ᱠᱟᱛᱷᱟ ᱵᱤᱱ ᱵᱟᱲᱟᱭ ᱦᱚᱪᱚᱭᱮᱫ ᱠᱚᱣᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱡᱮᱢᱚᱱ ᱡᱮᱛᱮ ᱦᱚᱲ ᱜᱮ ᱱᱚᱝᱠᱟ ᱜᱮ ᱠᱚ ᱨᱟᱹᱥᱠᱟᱹᱜ ᱢᱟ, ᱟᱨ ᱡᱮᱛᱮ ᱦᱚᱲ ᱜᱮ ᱟᱵᱚᱣᱟᱜ ᱥᱚᱢᱟᱡᱽ ᱨᱮᱭᱟᱜ ᱮᱱᱮᱡ ᱥᱮᱨᱮᱧ ᱠᱟᱱᱟ, ᱟᱵᱚᱣᱟᱜ ᱟᱹᱨᱤᱪᱟᱹᱞᱤ ᱠᱟᱱᱟ, ᱡᱮᱢᱚᱱ ᱡᱮᱛᱮ ᱠᱚᱜᱮ ᱠᱚ ᱱᱚᱣᱟ ᱨᱮᱠᱚ ᱵᱚᱲᱦᱮᱜ ᱢᱟ ᱟᱨ ᱱᱚᱣᱟ ᱠᱚ ᱪᱮᱫᱚᱜ ᱢᱟ᱾ ᱡᱩᱫᱤ ᱵᱟᱝ ᱠᱚ ᱵᱟᱲᱟᱭᱟ, ᱟᱹᱞᱤᱧ ᱚᱱᱟ ᱞᱟᱹᱭ ᱞᱟᱹᱜᱤᱫ ᱛᱮ ᱫৃঢ় ᱢᱮᱱᱟᱜ ᱞᱤᱧᱟ᱾ ᱡᱟᱦᱟᱱᱟᱜ ᱜᱮᱠᱚ ᱢᱮᱱᱟ, ᱚᱱᱟ ᱜᱮᱞᱤᱧ ᱞᱟᱹᱭ ᱫᱟᱲᱮᱭᱟᱜᱼᱟ᱾ ᱟᱹᱞᱤᱧ ᱢᱟ ᱛᱚᱵᱮ ᱠᱷᱟᱱ ᱱᱤᱭᱟᱹ ᱨᱮᱜᱮᱞᱤᱧ ᱢᱩᱪᱟᱹᱫᱮᱜᱼᱟ᱾ ᱡᱚᱦᱟᱨ᱾ ᱟᱫᱚ ᱮᱸᱜᱟ ᱦᱟᱯᱲᱟᱢ ᱡᱮᱛᱮ ᱠᱚ ᱧᱮᱞ ᱠᱮᱜᱼᱟ, ᱥᱟᱹᱨᱤᱜᱮ ᱜᱟᱹᱭ ᱠᱚ ᱢᱤᱦᱩ ᱠᱚ ᱜᱚᱲᱟ ᱠᱚ ᱯᱮᱨᱮᱡ ᱪᱟᱵᱟ ᱟᱠᱟᱱᱟ᱾ ᱟᱨ ᱵᱷᱤᱲᱟᱹ ᱨᱮ ᱵᱤᱞᱤ ᱢᱩᱨᱟᱹᱭ ᱫᱷᱚᱱ ᱥᱚᱢᱯᱚᱛᱤ ᱯᱮᱨᱮᱡ ᱪᱟᱵᱟ ᱟᱠᱟᱱᱟ᱾ ᱟᱹᱰᱤ ᱠᱚ ᱨᱟᱹᱥᱠᱟᱹᱭᱮᱱᱟ, ᱟᱹᱰᱤ ᱠᱚ ᱠᱩᱥᱤᱭᱮᱱᱟ᱾ ᱟᱡ ᱟᱭᱳ ᱢᱟ ᱛᱟᱹᱠᱤᱱ ᱰᱷᱮᱨ ᱨᱟᱹᱥᱠᱟᱹᱭᱮᱱᱟ᱾ ᱪᱤᱠᱟᱹᱛᱮ ᱟᱹᱰᱤ ᱠᱩᱥᱤ᱾ ᱟᱨ ᱱᱤᱛᱚᱜ ᱫᱚ ᱫᱟᱠᱟ ᱠᱚ ᱡᱚᱢᱟ᱾ ᱫᱟᱠᱟ ᱡᱚᱢ ᱡᱚᱢ ᱛᱮ ᱱᱟᱜ ᱫᱷᱚᱨᱟᱣ ᱦᱩᱭᱩᱜᱼᱟ᱾ ᱢᱩᱪᱟᱹᱫ ᱨᱮᱫᱚ ᱛᱚᱣᱟ ᱠᱚ ᱦᱩᱭᱩᱜᱼᱟ᱾ ᱚᱱᱟ ᱜᱮ ᱠᱟᱛᱷᱟ᱾ ᱫᱟᱠᱟ ᱞᱟᱹᱴᱩ ᱢᱮ ᱫᱚ, ᱩᱱᱤ, ᱦᱮᱸ? ᱪᱤᱠᱟᱹᱛᱮ ᱱᱚᱜᱼᱚᱭ ᱥᱟᱱ ᱵᱚᱸᱜᱟ ᱦᱚᱸ ᱵᱚᱸᱜᱟ ᱢᱤᱫ ᱞᱟᱹᱜᱤᱫ ᱜᱟᱯᱟ ᱢᱮᱭᱟᱝ ᱠᱷᱟᱱ ᱜᱮ, ᱚᱱᱟ ᱠᱟᱛᱷᱟᱭ ᱞᱟᱹᱭ ᱟᱹᱠᱤᱱ ᱠᱟᱱᱟ᱾ ᱡᱮᱢᱚᱱ ᱠᱟᱨᱟᱢ ᱜᱚᱸᱥᱟᱭ ᱫᱟᱲᱮ ᱵᱟᱧᱪᱟᱣ ᱟᱠᱟᱫᱼᱟ, ᱠᱟᱨᱟᱢ ᱜᱚᱸᱥᱟᱭ ᱤᱫᱤ ᱠᱟᱛᱮ ᱠᱤᱱ ᱠᱤᱥᱟᱹᱬ ᱟᱠᱟᱱᱟ, ᱚᱱᱟᱨᱮ ᱠᱟᱨᱟᱢ ᱜᱚᱸᱥᱟᱭ ᱥᱟᱵ ᱠᱤᱱ ᱠᱟᱱᱟ᱾ ᱟᱹᱰᱤ ᱡᱚᱛᱚ ᱜᱮ ᱥᱮᱫᱟᱭ ᱠᱟᱨᱟᱢ ᱠᱟᱱᱟ᱾